ᱫᱳᱥᱛ, ᱱᱚᱣᱟ ᱠᱟᱨᱜᱳ ᱫᱚ ᱡᱟᱨᱢᱟᱱ ᱛᱮ ᱵᱷᱮᱡᱟᱭ ᱯᱮ ᱟᱨ ᱛᱮᱦᱮᱧ ᱜᱮ ᱥᱤᱯ ᱨᱮ ᱞᱳᱰ ᱯᱮ᱾ Don't worry partner, ᱜᱟᱯᱟ ᱤᱧ ᱞᱮᱵᱟᱨ ᱦᱚᱦᱚ ᱠᱟᱛᱮ ᱡᱷᱚᱛᱚ ᱥᱤᱯ ᱨᱤᱧ ᱞᱟᱫᱮ ᱜᱚᱫ ᱠᱚᱣᱟ᱾ ᱵᱟᱦᱨᱮ ᱨᱮ ᱞᱮᱵᱟᱨ ᱠᱷᱟᱱ ᱫᱚ ᱤᱭᱩᱱᱤᱭᱚᱱ ᱨᱮᱱᱟᱜ ᱯᱨᱚᱵᱞᱮᱢ ᱦᱩᱭ ᱫᱟᱲᱮᱭᱟᱜᱼᱟ, ᱚᱱᱟ ᱠᱷᱟᱹᱛᱤᱨ ᱞᱳᱠᱟᱞ ᱞᱮᱵᱟᱨ ᱜᱮ ᱠᱟᱹᱢᱤ ᱦᱚᱪᱚ ᱦᱩᱭᱩᱜᱼᱟ᱾ ᱟᱨ ᱱᱚᱰᱮ ᱡᱟᱦᱟᱸ ᱠᱟᱨ ᱢᱮᱱᱟᱜᱼᱟ, ᱚᱱᱟ ᱫᱚ ᱡᱷᱚᱛᱚ ᱱᱮᱫᱟᱨᱞᱮᱱᱰ ᱵᱷᱮᱡᱟᱭ ᱵᱤᱱ᱾ ᱟᱵᱚᱣᱟᱜ ᱠᱳᱢᱯᱟᱱᱤ ᱨᱮᱱᱟᱜ ᱚᱠᱟ ᱰᱤᱞ ᱦᱚᱸ ᱛᱮᱦᱮᱧ ᱫᱷᱟᱹᱵᱤᱡ ᱛᱮ ᱵᱟᱝ ᱯᱷᱩᱞᱯᱷᱤᱞ ᱞᱮᱱᱟ᱾ ᱮᱭ, ᱪᱮᱫ ᱭᱟ? ᱱᱚᱰᱮ ᱧᱮᱞ ᱵᱤᱱ᱾ ᱱᱚᱣᱟ ᱠᱟᱨ ᱱᱚᱰᱮ ᱫᱚ ᱪᱤᱠᱟᱹᱛᱮ ᱦᱮᱡ ᱮᱱᱟ, ᱦᱮᱸ? ᱭᱟ, ᱜᱟᱹᱰᱤ ᱢᱟ ᱵᱟᱝ ᱧᱮᱞ ᱧᱟᱢᱚᱜ ᱠᱟᱱ ᱫᱚ᱾ ᱢᱮᱱᱠᱷᱟᱱ ᱵᱷᱤᱭᱩ ᱢᱤᱨᱟᱨ ᱨᱮ ᱛᱚ ᱧᱮᱞᱚᱜ ᱠᱟᱱᱟ᱾